ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱵᱟᱝ ᱭᱟ ᱜᱚᱲᱚᱢ ᱮᱢ ᱮᱲᱮ ᱠᱤᱫᱤᱧᱟ, ᱵᱮᱤᱢᱟᱱ ᱠᱮᱜ ᱟᱢ ᱤᱧ ᱥᱟᱞᱟᱜ, ᱮᱱᱟᱝ ᱮᱢ ᱞᱟᱹᱭ ᱠᱮᱜᱼᱟ ᱠᱟᱹᱴᱩᱵ ᱮᱢ ᱥᱟᱵ ᱦᱚᱪᱚᱧᱟ, ᱱᱤᱛ ᱪᱤᱠᱟᱹᱛᱮᱢ ᱵᱟᱝᱟ ᱭᱟ? ᱠᱟᱹᱴᱩᱵ ᱤᱧ ᱥᱟᱵ ᱦᱚᱪᱚ ᱢᱮᱭᱟ? ᱠᱟᱹᱴᱩᱵ ᱫᱚ ᱵᱟᱝᱟ, ᱨᱟᱢᱟᱧ ᱥᱟᱵ ᱦᱚᱪᱚ ᱢᱮᱭᱟ᱾ ᱦᱟᱯᱮ ᱨᱟᱢᱟ ᱡᱷᱟᱹᱞ ᱞᱮᱱ ᱛᱟᱭ ᱜᱮ ᱱᱟᱦᱟᱜ, ᱚᱱᱟ ᱜᱮᱫ ᱠᱟᱛᱮ ᱱᱟᱦᱟᱜ ᱨᱟᱢᱟ ᱱᱟᱦᱟᱜ ᱥᱟᱵ ᱛᱟᱭ ᱢᱮ᱾ ᱵᱚᱦᱚᱜ ᱞᱚᱞᱚ ᱠᱚ ᱛᱤᱧᱟ, ᱢᱟ ᱵᱟᱹᱧ ᱵᱟᱹᱜᱤᱭᱟ, ᱢᱟ᱾ ᱦᱟᱲᱟᱢ ᱦᱚᱲᱮᱢ ᱧᱮᱞᱮᱢ ᱛᱚ ᱫᱷᱚᱢᱠᱟᱣᱤᱧ ᱠᱟᱱᱟ ᱵᱟᱝ? ᱪᱮᱫ ᱮᱢ ᱵᱷᱟᱹᱵᱤ ᱠᱤᱫᱤᱧᱟ, ᱦᱮᱸ? ᱭᱟ, ᱯᱚᱴᱚᱞ ᱨᱮᱱᱟᱜ ᱥᱟᱞᱟ ᱚᱠᱟᱛ ᱵᱟᱹᱱᱩᱜ ᱛᱟᱢᱟ᱾ ᱥᱟᱞᱟ ᱱᱩᱭ ᱦᱟᱲᱟᱢᱮ ᱤᱭᱟᱹ ᱦᱚᱪᱚ᱾ ᱭᱟ, ᱦᱟᱯᱮ ᱫᱤᱭᱟᱹ᱾ ᱟᱲᱟᱭ ᱢᱮ, ᱪᱮᱫ ᱮᱢ ᱵᱷᱟᱹᱵᱤ ᱠᱤᱫᱤᱧᱟ? ᱪᱮᱫ ᱮᱢ ᱵᱷᱟᱹᱵᱤ ᱠᱤᱫᱤᱧᱟ? ᱪᱮᱫ ᱮᱢ ᱛᱟᱣᱟᱭᱮᱱᱟ? ᱦᱟᱲᱟᱢ ᱦᱚᱲ ᱧᱮᱞᱛᱮ ᱫᱷᱚᱢᱠᱟᱣᱤᱧ ᱠᱟᱱᱟ ᱵᱟᱝ? ᱫᱷᱚᱢᱠᱟᱣᱤᱧ ᱠᱟᱱᱟᱢ, ᱫᱷᱚᱢᱠᱟᱣᱤᱧ ᱠᱟᱱᱟᱢ, ᱫᱷᱚᱢᱠᱟᱣᱤᱧ ᱠᱟᱱᱟᱢ᱾ ᱨᱟᱹᱜᱤ ᱦᱚᱪᱚᱧ ᱠᱟᱱᱟ, ᱨᱟᱹᱜᱤ, ᱨᱟᱹᱜᱤ᱾ ᱮᱜᱳ᱾ ᱦᱮᱸ? ᱮᱜᱳ ᱢᱟ, ᱟᱫᱚ ᱚᱠᱟᱛᱮᱢ ᱚᱰᱚᱠ ᱮᱱᱟ ᱱᱚᱝᱠᱟ ᱪᱷᱤᱢᱪᱷᱟᱢ ᱥᱟᱡᱟᱣ ᱟᱛᱮ ᱫᱚ? ᱮᱜᱳ, ᱫᱷᱩᱞᱟᱹᱴ ᱧᱮᱞᱤᱧ ᱪᱟᱞᱟᱜ ᱠᱟᱱᱟ᱾ ᱮ, ᱱᱟ ᱫᱷᱩᱞᱟᱹᱴ ᱧᱮᱞ? ᱦᱳᱭ᱾ ᱮᱱᱟ ᱦᱟᱯᱮ, ᱦᱟᱯᱮ, ᱤᱧ ᱥᱟᱡᱟᱣ ᱞᱮᱱ ᱜᱮ, ᱤᱧ ᱦᱚᱸ ᱤᱫᱤ ᱛᱚᱨᱟᱧ ᱢᱮ᱾ ᱭᱟ, ᱟᱢ ᱫᱚ ᱛᱮᱦᱮᱧ ᱫᱚ ᱟᱞᱚ ᱟᱜ ᱛᱟᱢᱟ᱾ ᱪᱮᱫᱟᱜ ᱵᱟᱝ ᱟᱜ ᱛᱤᱧ? ᱵᱟᱝ, ᱛᱮᱦᱮᱧ ᱫᱚ ᱠᱚᱲᱟ ᱠᱚ ᱥᱟᱞᱟᱜ ᱠᱟᱹᱴᱤᱡ ᱤᱧ ᱡᱚᱴᱟᱣ ᱧᱚᱜ ᱠᱟᱱᱟ, ᱵᱩᱡᱷᱟᱹᱣ ᱥᱮ᱾ ᱚ ᱦᱚ, ᱱᱤᱭᱟᱹ ᱵᱚᱭᱚᱥ ᱨᱮᱦᱚᱸ ᱠᱚᱲᱟ ᱥᱟᱞᱟᱜ ᱮᱢ ᱡᱚᱴᱟᱜ ᱠᱟᱱᱟ, ᱵᱟᱵᱟ ᱨᱮ ᱦᱤᱨᱳ᱾ ᱛᱮᱦᱮᱧ ᱠᱚᱲᱟ ᱠᱚᱠᱚ ᱢᱤᱛᱟᱹᱧ ᱠᱟᱱᱟ, ᱟᱫᱚ ᱦᱤᱡᱩᱜ ᱢᱮ, ᱢᱤᱫ ᱛᱮᱵᱚᱱ ᱪᱟᱞᱟᱜᱼᱟ ᱫᱷᱩᱞᱟᱹᱴ, ᱟᱵᱚ ᱱᱚᱰᱮ ᱫᱩᱣᱟᱹᱨ ᱥᱟᱹᱲᱤ᱾ ᱦᱳᱭ᱾ ᱱᱚᱰᱮ ᱦᱩᱭᱩᱜ ᱠᱟᱱ ᱫᱚ᱾ ᱚᱱᱟ ᱢᱟᱧ ᱵᱟᱰᱟᱭ ᱜᱮ᱾ ᱦᱳᱭ᱾ ᱟᱫᱚ ᱠᱟᱹᱴᱤᱡ ᱛᱟᱞᱟᱝ ᱴᱟᱭᱤᱢ ᱞᱟᱜᱟᱣ ᱤᱧᱟ, ᱥᱩᱡᱳᱜᱽ ᱛᱤᱧ ᱪᱟᱞᱟᱜ ᱟᱞᱟᱝ᱾ ᱵᱟᱝᱟ, ᱛᱮᱦᱮᱧ ᱫᱚ ᱟᱞᱚ ᱟᱜ ᱛᱟᱢᱟ᱾ ᱤᱫᱤ ᱢᱤᱭᱟᱹᱧ ᱦᱟᱸᱜ, ᱛᱮᱦᱮᱧ ᱫᱚ ᱵᱟᱝᱟ᱾ ᱟᱫᱚ ᱛᱤᱥ? ᱟᱫᱚ ᱱᱚᱜᱼᱚᱭ ᱡᱮ ᱠᱚᱥᱟᱯᱟᱲᱤᱭᱟᱹ ᱫᱷᱩᱞᱟᱹᱴ ᱱᱟᱜ ᱦᱩᱭᱩᱜ ᱫᱚ, ᱦᱳᱭ᱾ ᱩᱱ ᱡᱚᱠᱷᱟᱧ ᱤᱫᱤ ᱢᱮᱭᱟ ᱱᱟᱦᱟᱜ᱾ ᱤᱫᱤᱧᱟᱢ ᱛᱚ? ᱦᱚᱸ, ᱤᱫᱤ ᱢᱤᱭᱟᱹᱧ ᱜᱚ᱾ ᱚᱱᱟ ᱢᱟ ᱥᱟᱠᱨᱟᱛ ᱛᱟᱭᱚᱢ, ᱟᱨ ᱱᱤᱭᱟᱹ ᱫᱷᱟᱣ ᱢᱟ ᱯᱟᱨᱚᱢ, ᱟᱨᱦᱚᱸ ᱠᱟᱞᱚᱢ ᱩᱛᱟᱹᱨ ᱵᱟ᱾ ᱭᱟ ᱦᱳᱭ, ᱚᱱᱟ ᱜᱮ᱾ ᱚᱱᱟ ᱜᱮ, ᱤᱱᱟᱹ ᱛᱤᱧ ᱜᱩᱡᱩᱜᱼᱟ ᱥᱮᱧ ᱵᱟᱧᱪᱟᱜᱼᱟ, ᱦᱮᱸ ᱪᱚ, ᱦᱮᱸ ᱪᱚ᱾ ᱛᱮᱦᱮᱧ ᱫᱚ ᱱᱟᱜ ᱰᱮᱨᱤᱜᱼᱟ, ᱛᱮᱦᱮᱧ ᱫᱚ ᱵᱟᱹᱧ ᱤᱫᱤ ᱢᱮᱭᱟ᱾ ᱢᱟᱥᱮ᱾ ᱟᱨᱮ, ᱪᱟᱞᱟᱜ ᱟᱹᱧ ᱟᱨᱤᱧ ᱦᱤᱡᱩᱜ ᱟᱹᱧ, ᱨᱩᱣᱟᱹᱲ ᱦᱤᱡᱩᱜ ᱟᱹᱧ, ᱥᱚᱸᱜᱮ ᱥᱚᱸᱜᱮ ᱱᱟᱦᱟᱜ ᱤᱧ ᱨᱩᱣᱟᱹᱲ ᱦᱤᱡᱩᱜᱼᱟ, ᱵᱩᱡᱷᱟᱹᱣ ᱥᱮ? ᱦᱳᱭ, ᱛᱚᱵᱮ ᱫᱩ ᱪᱟᱞᱟᱜ ᱢᱮ᱾ ᱦᱳᱭ, ᱟᱢ ᱫᱚ ᱚᱲᱟᱜ ᱨᱮᱜᱮ ᱛᱟᱦᱮᱸ ᱦᱟᱛᱟᱲ ᱠᱚᱜ ᱢᱮ, ᱦᱳᱭ᱾ ᱦᱳᱭ, ᱚᱲᱟᱜ ᱨᱮᱜᱮᱧ ᱛᱟᱦᱮᱸ ᱠᱚᱜᱼᱟ᱾ ᱦᱚᱸ, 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 ᱴᱷᱤᱠ ᱜᱮᱭᱟ, ᱢᱟ, ᱦᱮᱸ? ᱪᱟᱞᱟᱜ ᱢᱮ ᱫᱩ᱾ ᱮ ᱜᱚᱲᱚᱢ, ᱮ ᱪᱟᱰᱨᱟ ᱜᱚᱲᱚᱢ᱾ ᱦᱟᱭ ᱜᱮ, ᱞᱩᱴᱷᱩ ᱜᱚᱲᱚᱢ ᱵᱟ᱾ ᱮᱭᱟ, ᱪᱟᱰᱨᱟ ᱜᱚᱲᱚᱢ, ᱚᱠᱟ ᱥᱮᱫ ᱱᱚᱝᱠᱟ ᱟᱸᱫᱟᱜ ᱛᱟᱣᱟᱜ ᱫᱚᱢ ᱫᱟᱹᱲ ᱠᱟᱜᱼᱟ ᱢᱟᱥᱮ? ᱟᱞᱚᱢ ᱞᱟᱹᱭᱟ, ᱮᱭᱟ, ᱡᱷᱚᱛᱚ ᱦᱚᱲ ᱠᱚ ᱪᱟᱞᱟᱣ ᱪᱟᱵᱟᱭᱮᱱᱟ, ᱵᱩᱡᱷᱟᱹᱣ᱾ ᱤᱧᱤᱧ ᱛᱟᱭᱚᱢ ᱟᱠᱟᱱᱟ, ᱮᱭᱟ, ᱫᱷᱩᱞᱟᱹᱴ᱾ ᱳ ᱦᱳ᱾ ᱫᱷᱩᱞᱟᱹᱴ ᱮᱱᱮᱡ᱾ ᱫᱷᱩᱞᱟᱹᱴ ᱮᱱᱮᱡ ᱵᱟ? ᱦᱳᱭ᱾ ᱫᱩᱣᱟᱹᱨ ᱥᱤᱬᱤ ᱫᱷᱩᱞᱟᱹᱴ᱾ ᱦᱳᱭ, ᱦᱳᱭ᱾ ᱮ ᱵᱟᱯ ᱨᱮ, ᱭᱟ, ᱤᱧ ᱦᱚᱸᱢ ᱤᱫᱤ ᱛᱚᱨᱟᱭᱤᱧᱟ ᱪᱮᱛᱟ? ᱦᱮᱸ? ᱟᱢ ᱦᱚᱸᱢ ᱪᱟᱞᱟᱜᱼᱟ? ᱤᱧ ᱦᱚᱸᱧ ᱪᱟᱞᱟᱜᱼᱟ, ᱥᱟᱶ ᱨᱮᱞᱟᱝ ᱪᱟᱞᱟᱜᱼᱟ᱾ ᱦᱳᱭ ᱭᱟ, ᱦᱳᱭ, ᱤᱧ ᱦᱚᱸᱧ ᱮᱠᱞᱟᱜ ᱠᱟᱱ ᱛᱟᱦᱮᱸᱫ ᱢᱟᱥᱮ᱾ ᱤᱧ ᱦᱚᱸᱧ ᱮᱠᱞᱟᱜ ᱠᱟᱱ ᱛᱟᱦᱮᱸᱫ, ᱤᱧ ᱦᱚᱸ ᱠᱚᱲᱟ ᱠᱚᱫᱚ ᱠᱚ ᱵᱟᱹᱜᱤ ᱪᱟᱵᱟ ᱠᱟᱣᱫᱤᱧᱟ, ᱵᱩᱡᱷᱟᱹᱣ? ᱟᱪᱪᱷᱟ, ᱟᱪᱪᱷᱟ᱾ ᱦᱮᱸ᱾ ᱟᱫᱚ ᱤᱧᱤᱧ ᱯᱟᱸᱡᱟᱭᱮᱫ ᱠᱚ ᱛᱟᱦᱮᱸᱫ, ᱚᱠᱚᱭ ᱥᱟᱞᱟᱜ ᱤᱧ ᱪᱟᱞᱟᱜᱼᱟ, ᱱᱚᱸᱰᱮᱧ ᱧᱮᱞ ᱧᱟᱢ ᱠᱮᱫ ᱢᱮᱭᱟ, ᱵᱩᱡᱷᱟᱹᱣ? ᱤᱧ ᱦᱚᱸ ᱨᱮᱰᱤ ᱫᱚ ᱨᱮᱰᱤ ᱞᱮᱠᱟ ᱜᱤᱧ ᱦᱮᱡ ᱟᱠᱟᱱᱟ, ᱱᱤᱝᱠᱟᱹ ᱠᱷᱟᱱ ᱜᱮ, ᱵᱩᱡᱷᱟᱹᱣ? ᱱᱤᱝᱠᱟᱹ ᱠᱷᱟᱱ ᱜᱮ? ᱦᱮᱸ᱾ ᱢᱤᱫᱴᱟᱝ ᱮᱢ ᱠᱟᱹᱢᱤ ᱛᱤᱧᱟ ᱭᱟ᱾ ᱪᱮᱫ ᱠᱟᱛᱷᱟ ᱭᱟ? ᱵᱩᱡᱷᱟᱹᱣ? ᱵᱩᱡᱷᱟᱹᱣ, ᱜᱚᱲᱚᱢ, ᱟᱢ ᱢᱟ ᱟᱹᱰᱤ ᱮᱠᱥᱯᱤᱨᱤᱭᱮᱱᱥ ᱵᱟᱞᱟ ᱠᱟᱱᱟᱢ, ᱦᱮᱸ? ᱮ ᱯᱟᱯᱟ, ᱟᱞᱚᱢ ᱞᱟᱹᱭᱟ᱾ ᱯᱚᱴᱟᱣᱤᱧ ᱛᱟᱞᱟᱝ ᱢᱮ, ᱵᱩᱡᱷᱟᱹᱣ᱾ ᱪᱮᱫ ᱮᱢ ᱞᱟᱹᱭ? ᱯᱚᱴᱟᱣ ᱠᱟᱛᱷᱟ ᱛᱚ? ᱦᱳᱭ, ᱦᱳᱭ᱾ ᱴᱷᱤᱠ ᱜᱮᱭᱟ᱾ ᱦᱮᱸ? ᱭᱟ, ᱚᱱᱟ ᱠᱚᱫᱚ ᱥᱮᱫᱟᱭ ᱨᱮ ᱤᱧ ᱟᱹᱰᱤ ᱠᱚᱲᱟᱧ ᱯᱟᱥ ᱟᱠᱟᱫᱟ᱾ ᱟᱢ ᱫᱚ ᱯᱩᱨᱟᱹᱢ ᱯᱟᱥ ᱠᱟᱜᱼᱟ, ᱢᱟᱱᱮ ᱪᱮᱫ? ᱠᱚᱲᱟᱣᱟᱜ ᱠᱟᱛᱷᱟ ᱪᱷᱟᱲᱟ ᱵᱟᱠᱚ ᱯᱟᱹᱛᱭᱟᱹᱜᱼᱟ, ᱵᱩᱡᱷᱟᱹᱣ᱾ ᱟᱯᱮ ᱞᱮᱠᱟᱱ ᱡᱩᱫᱤ ᱱᱟᱥᱮᱱᱟᱜ ᱦᱟᱲᱟᱢ ᱠᱚᱣᱟᱜ ᱠᱟᱛᱷᱟ ᱫᱚ ᱥᱮ, ᱟᱹᱰᱤ ᱡᱳᱨ ᱠᱚ ᱠᱩᱥᱤᱭᱟᱜᱼᱟ᱾ ᱵᱩᱡᱷᱟᱹᱣ? ᱟᱢ ᱡᱩᱫᱤ ᱡᱟᱦᱟᱱᱟᱜ ᱮᱢ ᱞᱟᱹᱭᱟᱭᱟ, "ᱮ, ᱱᱩᱭ ᱠᱚᱲᱟ ᱟᱹᱰᱤ ᱡᱳᱨᱮ ᱠᱩᱥᱤᱭᱟᱢ ᱠᱟᱱᱟ", ᱯᱩᱨᱟᱹᱭ ᱯᱟᱹᱛᱭᱟᱹᱣ ᱩᱛᱟᱹᱨᱟ᱾ ᱤᱧ ᱡᱩᱧ ᱢᱮᱛᱟᱭᱟ, "ᱟᱢᱤᱧ ᱠᱩᱥᱤᱭᱟᱢ ᱠᱟᱱᱟ", ᱵᱩᱡᱷᱟᱹᱣ? ᱴᱷᱤᱠ ᱜᱮᱭᱟ᱾ ᱪᱮᱫ ᱮᱢ ᱞᱟᱹᱭᱟ? ᱴᱷᱤᱠ ᱜᱮᱭᱟ, ᱦᱮᱸ? ᱦᱮᱸ᱾ ᱪᱚᱞᱚ ᱞᱟᱝ᱾ ᱪᱚᱞᱚ᱾ ᱪᱚᱞᱚ᱾ ᱫᱮᱞᱟ ᱜᱚᱲᱚᱢ᱾ ᱭᱟ ᱞᱟᱝ ᱢᱮᱥᱟᱜᱼᱟ ᱥᱮ ᱪᱮᱫ? ᱭᱟ, ᱤᱧ ᱢᱟ ᱴᱟᱨᱦᱟᱣ ᱦᱚᱸ ᱵᱟᱹᱧ ᱴᱟᱨᱦᱟᱣ ᱫᱟᱲᱮᱭᱟᱜ ᱠᱟᱱᱟ᱾ ᱵᱟᱢ ᱴᱟᱨᱦᱟᱜ ᱠᱟᱱᱟ ᱥᱮ? ᱪᱮᱫ ᱢᱟᱱᱮ ᱠᱷᱟᱹᱞᱤ ᱞᱩᱦᱩᱠ ᱜᱮ ᱥᱟᱱᱟᱧ ᱠᱟᱱ ᱛᱤᱭᱟ᱾ ᱠᱚᱰᱟ ᱠᱚ ᱞᱩᱦᱩᱠ ᱮᱜᱼᱟ᱾ ᱟᱹᱰᱤ ᱠᱚᱰᱟ ᱭᱟ᱾ ᱭᱟ, ᱢᱮᱥᱟ ᱢᱟᱞᱟᱝ ᱢᱮᱥᱟᱜᱼᱟ, ᱟᱢ ᱢᱟ ᱢᱤᱫ ᱫᱷᱟᱣ ᱡᱩᱫᱤᱧ ᱟᱫ ᱜᱚᱫ ᱠᱟᱢᱟ ᱥᱮ, ᱤᱧᱟᱜ ᱯᱩᱨᱟᱹ ᱠᱟᱹᱢᱤᱴᱟ ᱵᱮᱠᱟᱨ ᱩᱛᱟᱹᱨᱚᱜᱼᱟ ᱭᱟ᱾ ᱦᱮᱸ᱾ ᱮᱜᱽᱨᱤᱢᱮᱱᱴ ᱠᱟᱜ ᱢᱮ ᱤᱧ ᱥᱟᱞᱟᱜ᱾ ᱦᱮᱸ, ᱦᱮᱸ, ᱦᱮᱸ᱾ ᱟᱞᱚᱢ ᱵᱟᱹᱜᱤᱭᱟᱹᱧᱟ᱾ ᱭᱟ, ᱵᱟᱝᱟ ᱜᱚᱲᱚᱢ, ᱚᱱᱠᱟ ᱫᱚ ᱮ, ᱪᱮᱫ ᱪᱟᱰᱨᱟ ᱜᱚᱲᱚᱢ ᱫᱚ ᱚᱱᱠᱟ ᱫᱚ ᱭᱟ ᱵᱟᱭ ᱵᱮᱭᱢᱟᱱᱟ ᱭᱟ᱾ ᱡᱮ, ᱦᱟᱺᱰᱤᱢ ᱧᱩᱭᱟ? ᱦᱮᱸ? ᱦᱟᱺᱰᱤ ᱦᱚᱸᱧ ᱠᱤᱨᱤᱧᱟᱢᱟ, ᱵᱩᱡᱷᱟᱹᱣ? ᱦᱮᱸ᱾ ᱪᱟᱴ ᱦᱚᱸᱧ ᱠᱤᱨᱤᱧᱟᱢᱟ, ᱵᱩᱡᱷᱟᱹᱣ? ᱟᱨᱦᱚᱸ ᱤᱭᱟᱹᱭᱟ, ᱪᱷᱟᱴ᱾ ᱪᱷᱟᱴᱣᱟᱭᱟ᱾ ᱦᱳᱭ, ᱥᱤᱢ ᱠᱟᱴᱟ ᱠᱚ᱾ ᱥᱤᱢ ᱠᱟᱴᱟ ᱠᱚ ᱟᱹᱜᱩ ᱠᱟᱜᱼᱟ᱾ ᱚᱱᱟ ᱠᱚᱧ ᱠᱤᱨᱤᱧ ᱟᱢᱟ, ᱤᱧ ᱟᱞᱚᱢ ᱵᱟᱹᱜᱤᱭᱟᱹᱧᱟ, ᱵᱩᱡᱷᱟᱹᱣ? ᱵᱟᱝᱟ, ᱵᱟᱝᱟ᱾ ᱤᱧ ᱠᱟᱹᱴᱤᱡ ᱤᱧ ᱧᱮᱞ ᱪᱤᱭᱟᱹᱭᱮᱫ ᱠᱚᱣᱟ, ᱚᱠᱚᱭᱴᱟᱭ ᱜᱟᱱᱚᱜ ᱟᱭ, ᱵᱩᱡᱷᱟᱹᱣ? ᱮ ᱜᱚᱲᱚᱢ᱾ ᱦᱮᱸ᱾ ᱭᱟ, ᱦᱟᱹᱱᱤ, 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 ᱦᱟᱹᱱᱤ ᱠᱚᱭᱚᱜ ᱢᱮᱥᱮ᱾ ᱚᱠᱟ ᱥᱮᱫ ᱭᱟᱢ ᱩᱫᱩᱜᱮᱫ? ᱭᱟ, ᱦᱳᱭ, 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 ᱦᱳᱭ᱾ ᱦᱟᱹᱱᱤ, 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 ᱦᱟᱹᱱᱤ᱾ ᱭᱟ, ᱩᱱᱤ ᱵᱟ? ᱦᱳᱭ᱾ ᱭᱟ᱾ ᱭᱟ, ᱵᱚᱸᱜᱟ ᱠᱩᱲᱤ ᱞᱮᱠᱟᱭ ᱧᱮᱞᱚᱜ ᱠᱟᱱ ᱫᱚ ᱭᱟ᱾ ᱦᱮᱸ? ᱭᱟ᱾ ᱟᱹᱰᱤ, ᱤᱧ ᱯᱟᱨᱟ, ᱤᱧᱟᱜ ᱢᱮᱫ ᱭᱟ, ᱞᱟᱹᱭᱟᱢ ᱠᱟᱹᱱᱟᱹᱧ ᱜᱚᱲᱚᱢ, ᱵᱩᱡᱷᱟᱹᱣ ᱥᱮ᱾ ᱚᱸᱰᱮ ᱪᱤᱠᱟᱹᱛᱮ ᱟᱠᱚᱴᱮᱱ ᱛᱟᱢᱟ ᱢᱟᱥᱮ, ᱤᱧ ᱱᱟᱛᱮ ᱨᱤᱧ ᱯᱟᱱᱛᱮ ᱵᱟᱲᱟᱭᱟ᱾ ᱭᱟ, ᱱᱟᱛᱮ ᱤᱧ ᱮᱱᱟ ᱠᱷᱚᱱ ᱱᱚᱣᱟ ᱠᱚᱨᱮ ᱜᱚᱴᱟ, ᱦᱮᱸ᱾ ᱜᱚᱴᱟᱧ ᱠᱚᱭᱚᱜ ᱵᱟᱲᱟᱭᱟ, ᱵᱩᱡᱷᱟᱹᱣ᱾ ᱴᱷᱤᱠ, ᱴᱷᱤᱠ᱾ ᱩᱱᱤ ᱧᱮᱞᱮ ᱢᱮᱥᱮ ᱪᱮᱫ ᱞᱮᱠᱟᱭ ᱛᱤᱸᱜᱩ ᱟᱠᱟᱱᱟ ᱭᱟ᱾ ᱮ ᱜᱚᱲᱚᱢ᱾ ᱦᱳᱭ᱾ ᱭᱟ, ᱚᱱᱮ ᱚᱱᱠᱟ ᱞᱟᱝ ᱞᱟᱹᱭ ᱠᱮᱫ, ᱤᱧ ᱡᱩᱫᱤᱧ ᱪᱟᱞᱟᱜᱼᱟ, ᱡᱩᱫᱤᱧ ᱢᱮᱛᱟᱭᱟ ᱥᱮ, ᱩᱱᱤ ᱪᱮᱫ ᱮ ᱞᱟᱹᱭᱟᱭ, ᱦᱩᱸᱭᱟᱭ ᱥᱮ ᱵᱟᱝᱟᱭ, ᱟᱹᱰᱤ ᱵᱚᱛᱚᱨ ᱫᱷᱟᱨᱟᱧ ᱵᱩᱡᱷᱟᱹᱣᱟ᱾ ᱟᱢ ᱫᱚ ᱟᱹᱪᱩᱨ ᱟᱹᱪᱩᱨ ᱛᱮ ᱠᱟᱛᱷᱟᱭ ᱛᱟᱞᱟᱝ ᱢᱮ, ᱵᱩᱡᱷᱟᱹᱣ? ᱭᱟ, ᱤᱧ ᱫᱚ ᱜᱚᱲᱚᱢ, ᱵᱩᱡᱷᱟᱹᱣ ᱥᱮ᱾ ᱦᱮᱸ᱾ ᱭᱟ, ᱦᱟᱲᱟᱢ ᱦᱚᱲ ᱫᱚ ᱤᱧ ᱫᱚ ᱦᱟᱸᱜ ᱩᱱᱟᱹᱜ ᱵᱟᱹᱲᱤᱡ ᱫᱚ ᱦᱟᱸᱜ ᱵᱟᱠᱚ ᱵᱷᱟᱹᱵᱤᱭᱟ ᱡᱟᱦᱟᱸ ᱵᱟᱠᱚ ᱵᱷᱟᱹᱵᱤ ᱢᱮᱭᱟ, ᱟᱢ ᱟᱹᱪᱩᱨ ᱟᱹᱪᱩᱨ ᱛᱮ ᱠᱟᱛᱷᱟᱭ ᱢᱮ, ᱠᱟᱛᱷᱟ ᱞᱟᱹᱭ ᱥᱮᱴᱮᱨᱟᱭ ᱢᱮ ᱢᱩᱪᱟᱹᱫ ᱨᱮ, ᱵᱩᱡᱷᱟᱹᱣ? ᱯᱩᱨᱟᱹᱧ ᱥᱮᱴᱮᱨ ᱢᱟᱱᱮ, ᱩᱛᱟᱹᱨᱟ᱾ ᱤᱧ ᱦᱟᱸᱜ ᱞᱟᱹᱭᱟᱹᱧ ᱢᱮ, ᱵᱩᱡᱷᱟᱹᱣ? ᱦᱚᱸ᱾ ᱴᱷᱩᱢᱯᱩ, ᱵᱩᱡᱷᱟᱹᱣ? ᱦᱚᱸ, ᱦᱚᱸ, ᱦᱚᱸ᱾ ᱟᱹᱰᱤ ᱵᱮᱥ ᱠᱚᱲᱟ ᱠᱟᱱᱟᱭ, ᱵᱮᱥ ᱠᱚᱲᱟ ᱠᱟᱱᱟ, ᱦᱳᱭ, ᱦᱳᱭ᱾ ᱟᱹᱰᱤ ᱵᱮᱥ ᱟᱠᱚ, ᱦᱳᱭ, ᱦᱳᱭ᱾ ᱤᱫᱤ ᱩᱛᱟᱹᱨ ᱢᱮᱭᱟ ᱛᱮᱦᱮᱧ ᱜᱮ᱾ ᱦᱚᱸ, ᱦᱚᱸ᱾ ᱦᱚᱸ, ᱴᱷᱤᱠ ᱜᱮᱭᱟ, ᱢᱟᱲᱟᱝ ᱛᱟᱞᱟᱝ ᱢᱮ, ᱪᱚᱞᱚ᱾ ᱟᱢ ᱜᱮ ᱢᱟᱲᱟᱝ ᱢᱮ, ᱤᱧ ᱛᱟᱭᱚᱢ ᱛᱟᱭᱚᱢ ᱛᱮ᱾ ᱤᱧ ᱫᱚ ᱚᱱᱟ ᱥᱩᱨ ᱨᱮ ᱛᱟᱦᱮᱸ ᱠᱟᱛᱮ ᱦᱟᱸᱜ ᱛᱚᱛᱠᱟ ᱠᱚᱧ ᱵᱟᱹᱫᱩᱲ ᱵᱟᱲᱟᱜᱼᱟ᱾ ᱟᱪᱪᱷᱟ, ᱟᱪᱪᱷᱟ, ᱟᱪᱪᱷᱟ᱾ ᱦᱮᱸ, ᱴᱷᱤᱠ ᱜᱮᱭᱟ, ᱢᱟ᱾ ᱪᱮᱞᱮ ᱵᱩᱰᱷᱤᱢ ᱛᱤᱸᱜᱩ ᱟᱠᱟᱱᱟ ᱵᱟ, ᱮᱥᱠᱟᱨ ᱜᱮ? ᱦᱳᱭ, ᱢᱟ ᱛᱮ ᱛᱤᱸᱜᱩ ᱟᱠᱟᱱᱟᱹᱧ᱾ ᱟᱨ ᱡᱚᱴᱟᱣ ᱠᱚᱦᱚᱸ ᱠᱚ ᱦᱮᱡ ᱟᱠᱟᱱᱟ ᱦᱮᱡ ᱫᱚ, ᱟᱫᱚ ᱩᱱᱠᱩ ᱫᱚᱠᱚ ᱮᱱᱮᱡ ᱡᱚᱝ ᱠᱟᱱᱟ᱾ ᱚ ᱦᱚᱸ᱾ ᱦᱳᱭ, ᱤᱧ ᱦᱚᱸ, ᱤᱧ ᱢᱟ ᱡᱚᱴᱟᱣ ᱢᱟ ᱠᱚ ᱢᱟᱲᱟᱝ ᱦᱮᱡ ᱮᱱ, ᱤᱧ ᱫᱚ ᱮᱥᱠᱟᱨ ᱜᱤᱧ ᱦᱮᱡ ᱟᱠᱟᱱᱟ ᱤᱧ ᱦᱚᱸ᱾ ᱚ ᱦᱚᱸ, ᱮᱥᱠᱟᱨ ᱜᱮ? ᱦᱳᱭ, ᱦᱳᱭ᱾ ᱟᱪᱪᱷᱟ, ᱵᱩᱰᱷᱤ, ᱧᱩᱛᱩᱢ ᱛᱟᱢ ᱫᱚ ᱪᱮᱫ? ᱧᱩᱛᱩᱢ ᱵᱟ? ᱦᱳᱭ᱾ ᱟᱨ ᱧᱩᱛᱩᱢ ᱫᱚ ᱵᱟᱦᱟᱢᱩᱱᱤ᱾ ᱵᱟᱯ, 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 ᱵᱟᱯ᱾ ᱟᱹᱰᱤ ᱪᱚᱨᱚᱠ ᱧᱩᱛᱩᱢ᱾ ᱚᱲᱟᱜ ᱛᱟᱯᱮ ᱫᱚ? ᱚᱲᱟᱜ ᱠᱟᱛᱷᱟ ᱠᱚᱵᱤᱱ ᱠᱩᱞᱤᱧ ᱠᱟᱱ ᱫᱚ, ᱠᱟᱛᱷᱟ ᱪᱮᱫ? ᱠᱟᱛᱷᱟ ᱫᱚ ᱪᱮᱫ ᱦᱚᱸ ᱵᱟᱝ, ᱤᱧ ᱠᱩᱥᱤᱭᱟᱵᱤᱱ ᱠᱟᱱ ᱛᱟᱦᱮᱸᱫ, ᱤᱧ ᱤᱫᱤ ᱥᱟᱹᱨᱤ ᱠᱮᱵᱤᱱᱟ ᱦᱩᱛᱠᱟᱹᱢ᱾ ᱡᱷᱚᱛᱚᱣᱟᱜ ᱢᱟ ᱴᱷᱤᱠ ᱜᱮᱭᱟ, ᱢᱮᱱᱠᱷᱟᱱ ᱦᱟᱲᱟᱢ ᱧᱚᱜ ᱮᱱᱟ ᱵᱤᱱ ᱟᱫᱚ᱾ ᱦᱟᱲᱟᱢ ᱜᱮ, ᱱᱚᱣᱟ ᱫᱚ ᱪᱮᱛᱟᱱ ᱨᱮᱜᱮ ᱦᱟᱲᱟᱢ ᱫᱚ ᱧᱮᱞᱤᱧ ᱠᱟᱱᱟ, ᱵᱷᱤᱛᱤᱨ ᱢᱚᱱᱮ ᱫᱚ ᱠᱚᱲᱟ ᱜᱮᱛᱤᱧ᱾ ᱟᱢ ᱫᱚ ᱯᱟᱨᱟ ᱵᱟᱦᱟ ᱟᱨ ᱤᱧ ᱫᱚ ᱵᱷᱟᱢᱟᱨ᱾ ᱦᱳᱭ, ᱟᱨ ᱤᱧ ᱫᱚ ᱠᱚᱲᱟ ᱠᱚ ᱞᱮᱠᱟ ᱫᱚ ᱵᱟᱝᱟ, ᱤᱧᱟᱹᱜ ᱢᱚᱱᱮ ᱫᱚ ᱡᱩᱫᱟᱹ ᱜᱮᱭᱟ᱾ ᱩᱱᱠᱩ ᱤᱡ ᱩᱨᱩ ᱞᱮᱠᱟ ᱡᱚᱢ ᱦᱚᱧ ᱡᱚᱢᱟ ᱟᱨ ᱜᱷᱚᱞᱴᱟ ᱦᱚᱧ ᱜᱷᱚᱞᱴᱟ ᱵᱟᱲᱟᱭᱟ ᱥᱚᱸᱜᱮ ᱜᱮ᱾ ᱦᱮᱸ᱾ ᱟᱫᱚ ᱵᱟᱞᱟᱝ ᱰᱮᱨᱤᱭᱟ᱾ ᱪᱚᱞᱚ, ᱤᱧ ᱤᱫᱤ ᱛᱟᱨᱟ ᱢᱮᱭᱟ᱾ ᱦᱮᱸ, ᱴᱷᱤᱠ ᱜᱮᱭᱟ ᱛᱚᱵᱮ, ᱪᱚᱞᱚ, ᱪᱚᱞᱚ᱾ ᱪᱮᱫ ᱤᱧ ᱢᱮᱛᱟᱢᱟ? ᱮ, ᱪᱟᱰᱨᱟ ᱜᱚᱲᱚᱢ᱾ ᱦᱮᱸ᱾ ᱭᱟ, ᱤᱧ ᱢᱤᱫ ᱫᱷᱟᱣ ᱥᱟᱵ ᱦᱚᱪᱚᱧ ᱢᱮ᱾ ᱭᱟ, ᱦᱟᱯᱮ ᱥᱮ, ᱟᱢ ᱫᱚ ᱵᱟᱭ ᱪᱤᱱᱦᱟᱹᱣ ᱟᱠᱟᱫ ᱢᱮᱭᱟ, ᱤᱧ ᱤᱫᱤ ᱠᱟᱹᱱᱟᱹᱧ ᱱᱟᱦᱟᱜ, ᱟᱢ ᱫᱚ ᱛᱟᱭᱚᱢ ᱛᱮ ᱪᱚᱞᱚ ᱥᱮ᱾ ᱢᱟᱱᱮ, ᱤᱧ ᱫᱚ ᱵᱟᱭ ᱴᱷᱤᱠᱟᱹ ᱠᱟᱹᱫᱤᱧᱟ? ᱭᱟ, ᱵᱟᱭ ᱴᱷᱤᱠᱟᱹ ᱟᱠᱟᱫ ᱢᱮ ᱫᱚ᱾ ᱭᱟ, ᱤᱧ ᱵᱤᱥᱚᱭ ᱫᱚᱢ ᱞᱟᱹᱭ ᱠᱟᱣᱫᱮᱭᱟ? ᱭᱟ, ᱡᱷᱚᱛᱚᱣᱟᱜ ᱤᱧ ᱞᱟᱹᱭ ᱠᱟᱣᱫᱮᱭᱟ᱾ ᱨᱮᱵᱮᱱ ᱟᱠᱟᱱ ᱛᱮᱜᱮ ᱱᱟᱦᱟᱜ ᱤᱧ ᱛᱤᱭᱟᱹᱜ ᱛᱚᱨᱟ ᱟᱠᱟᱫᱮ᱾ ᱭᱟ, ᱤᱧ ᱢᱤᱫ ᱫᱷᱟᱣ ᱛᱤ ᱥᱟᱵ ᱥᱟᱱᱟᱧ ᱠᱟᱱᱟ᱾ ᱭᱟ, ᱦᱟᱯᱮ, ᱱᱤᱛ ᱨᱮᱫᱚ ᱟᱢ ᱫᱚ ᱵᱟᱭ ᱴᱷᱤᱠᱟᱹ ᱟᱠᱟᱫ ᱢᱮᱭᱟ᱾ ᱱᱤᱛ ᱨᱮᱫᱚ ᱵᱟᱝᱟ᱾ ᱚᱦᱚᱸ, ᱡᱷᱚᱛᱚᱧ ᱴᱷᱤᱠ, ᱠᱟᱛᱷᱟ ᱠᱚᱫᱚᱧ ᱛᱚᱯᱟᱜ ᱪᱟᱵᱟ ᱟᱠᱟᱫᱟ᱾ ᱟᱪᱪᱷᱟ, ᱟᱪᱪᱷᱟ᱾ ᱟᱨ ᱱᱚᱰᱮ ᱠᱷᱚᱱ ᱱᱚᱛᱮ ᱤᱫᱤ ᱦᱚᱪᱚᱧ ᱢᱮ ᱮᱱᱛᱮ᱾ ᱦᱚᱸ, ᱦᱚᱸ, ᱴᱷᱤᱠ ᱜᱮᱭᱟ, ᱦᱚᱸ᱾ ᱦᱚᱸ᱾ ᱦᱚᱸ, ᱛᱟᱭᱚᱢ ᱛᱟᱭᱚᱢ ᱛᱮ ᱤᱧ ᱫᱩᱧ ᱪᱟᱞᱟᱜ ᱠᱟᱱᱟ᱾ ᱦᱳᱭ, ᱦᱳᱭ, ᱦᱳᱭ᱾ ᱦᱚᱸ, ᱪᱚᱞᱚ, ᱪᱚᱞᱚ, ᱪᱚᱞᱚ᱾ ᱯᱚᱴᱟᱣ ᱩᱛᱟᱹᱨ ᱟᱠᱟᱱᱟ᱾ ᱩᱱᱤ ᱫᱚ ᱦᱟᱱᱮ ᱟᱞᱮ ᱴᱚᱞᱟ ᱥᱩᱨ ᱨᱤᱱᱤᱡ ᱡᱚᱴᱟᱣ ᱜᱮ᱾ ᱟᱹᱰᱤ ᱡᱷᱟᱹᱞ ᱫᱚ ᱱᱟᱜ ᱵᱟᱝᱟ, ᱵᱩᱡᱷᱟᱹᱣ ᱥᱮ? ᱦᱳᱭ᱾ ᱟᱨ, ᱭᱟ, ᱪᱤᱠᱟᱹ ᱠᱮᱫᱟᱢ ᱫᱟᱹᱲ ᱦᱚᱪᱚ ᱠᱮᱫᱮ ᱫᱚ? ᱭᱟ, ᱪᱮᱫ ᱤᱧ ᱞᱟᱹᱭᱟ, ᱟᱹᱰᱤ ᱡᱳᱨ ᱥᱟᱵ ᱥᱟᱱᱟ ᱠᱮᱫᱤᱧᱟ, ᱚᱱᱟ ᱠᱷᱟᱹᱛᱤᱨ ᱤᱧ ᱦᱩᱲᱩᱝ ᱵᱟᱡᱟᱣ ᱠᱮᱫᱮᱭᱟ, ᱵᱩᱡᱷᱟᱹᱣ᱾ ᱦᱩᱲᱩᱝ ᱵᱟᱡᱟᱣ ᱠᱮᱫᱮᱭᱟ? ᱮᱸᱜᱟ, ᱦᱟᱸᱰᱮ ᱱᱟᱰᱮ ᱚᱠᱟᱨᱮᱢ ᱦᱩᱲᱩᱝ ᱮ ᱠᱟᱱᱟ? ᱢᱤᱫ ᱠᱷᱟᱱ ᱡᱩᱫᱤ ᱥᱟᱫᱚᱢ ᱞᱮᱠᱟ ᱠᱟᱢᱥᱟᱣ ᱟᱠᱟᱱ ᱠᱷᱟᱱ ᱦᱟᱸᱜ, ᱵᱟᱨᱥᱤᱧ ᱜᱟᱱ ᱛᱩᱭ ᱥᱮᱴᱮᱨ ᱦᱚᱸ ᱵᱟᱞᱟᱝ ᱥᱮᱴᱮᱨ ᱫᱟᱲᱮᱭᱟᱜᱼᱟ ᱟᱨ ᱯᱟᱱᱛᱮ ᱛᱮᱦᱚᱸ ᱵᱟᱞᱟᱝ ᱧᱟᱢ ᱫᱟᱲᱮᱭᱟᱜᱼᱟ᱾ ᱵᱟᱯᱟ, ᱥᱟᱫᱚᱢ ᱞᱮᱠᱟᱭ ᱠᱟᱢᱥᱟᱜᱼᱟ᱾ ᱟᱫᱚ ᱥᱟᱫᱚᱢ ᱞᱮᱠᱟ ᱵᱟᱝ᱾ ᱯᱟᱥᱠᱟ ᱦᱚᱴᱚ ᱠᱟᱛᱮ᱾ ᱯᱟᱥᱠᱟ ᱦᱚᱴᱚ ᱠᱟᱛᱮ ᱠᱟᱢᱥᱟᱣ ᱵᱟᱡᱟᱜᱼᱟ᱾ ᱠᱩᱫᱟᱹᱣ ᱛᱮᱦᱚᱸ ᱵᱟᱞᱟᱝ ᱥᱮᱴᱮᱨᱮᱭᱟ᱾ ᱵᱟᱢ ᱥᱮᱴᱮᱨ ᱫᱟᱲᱮᱭᱟᱜᱼᱟ᱾ ᱭᱟ, ᱪᱮᱫ ᱤᱧ ᱞᱟᱹᱭᱮᱜᱼᱟ ᱢᱟᱥᱮ, ᱭᱟ, ᱥᱤᱡ ᱠᱟᱹᱴᱩᱵ ᱨᱮᱦᱚᱸ ᱱᱟᱥᱮᱱᱟᱜ ᱥᱟᱵ ᱦᱚᱪᱚᱣᱟᱹᱧ ᱢᱮ᱾ ᱭᱟ, ᱥᱤᱡ ᱠᱟᱹᱴᱩᱵ, ᱟᱢ ᱵᱟᱠᱷᱨᱟ ᱮᱸᱜᱟ ᱠᱟᱹᱴᱩᱵ ᱤᱧ ᱥᱟᱨᱮᱡ ᱠᱟᱜ ᱠᱟᱱᱟ᱾ ᱮᱸᱜᱟ ᱠᱟᱹᱴᱩᱵ? ᱦᱚᱸ᱾ ᱦᱚᱸ, ᱴᱷᱤᱠ ᱜᱮᱭᱟ, ᱴᱷᱤᱠ ᱜᱮᱭᱟ᱾ ᱪᱚᱞᱚ, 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 ᱪᱚᱞᱚ᱾ ᱪᱚᱞᱚ, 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 ᱪᱚᱞᱚ᱾ ᱦᱳᱭ, ᱦᱳᱭ᱾ ᱦᱮᱸ, ᱥᱮᱴᱮᱨ ᱦᱮᱡ ᱮᱱᱟ, ᱵᱩᱡᱷᱟᱹᱣ ᱥᱮ᱾ ᱟᱨ ᱠᱚᱢ ᱡᱷᱟᱹᱞ ᱠᱷᱟᱱ ᱤᱱᱟᱹ ᱱᱚᱜᱼᱚ ᱱᱚᱣᱟ ᱡᱮ ᱧᱮᱞᱚᱜ ᱠᱟᱱᱟ, ᱦᱟᱱᱟ ᱫᱟᱨᱮ ᱵᱩᱴᱟᱹ, ᱚᱱᱟ ᱫᱟᱨᱮ ᱵᱩᱴᱟᱹ ᱦᱟᱱᱟ ᱥᱟ ᱦᱟᱸᱜ ᱞᱮᱸᱜᱟ ᱯᱟᱦᱴᱟ ᱟᱹᱪᱩᱨ ᱦᱩᱭᱩᱜᱼᱟ᱾ ᱤᱱᱟᱹ ᱯᱚᱨᱮ ᱫᱚ ᱦᱟᱸᱜ ᱟᱞᱮ ᱚᱲᱟᱜ, ᱵᱩᱡᱷᱟᱹᱣ ᱥᱮ᱾ ᱦᱳᱭ, ᱫᱤᱥᱚᱢ ᱛᱟᱞᱮ, ᱵᱩᱡᱷᱟᱹᱣ᱾ ᱟᱨ ᱚᱱᱟ ᱢᱟ ᱦᱳᱭ᱾ ᱤᱭᱟᱹ, ᱱᱚᱛᱮ ᱫᱚ ᱵᱟᱝᱟ᱾ ᱤᱭᱟᱹ, ᱱᱚᱣᱟ, ᱤᱭᱟᱹ, ᱦᱟᱯᱮ, ᱱᱚᱣᱟ ᱚᱲᱟᱜ ᱫᱚ ᱟᱵᱚᱣᱟᱜ ᱫᱚ ᱵᱟᱝᱟ, ᱟᱵᱚᱣᱟᱜ ᱫᱚ ᱦᱟᱱᱟ ᱢᱟᱲᱟᱝ ᱚᱲᱟᱜ᱾ ᱤᱭᱟᱹ, ᱵᱟᱝᱟ ᱜᱚᱲᱚᱢ, ᱤᱭᱟᱹ, ᱱᱚᱰᱮ ᱢᱟᱲᱟᱝ ᱱᱚᱰᱮ ᱞᱤᱧ ᱵᱚᱞᱚ ᱞᱮᱱ ᱜᱮ᱾ ᱤᱭᱟᱹ, ᱟᱞᱮ ᱚᱲᱟᱜ ᱫᱚ ᱦᱟᱱᱟ ᱢᱟᱲᱟᱝ ᱚᱲᱟᱜ, ᱵᱩᱡᱷᱟᱹᱣ? ᱤᱭᱟᱹ, ᱚᱸᱰᱮ ᱟᱞᱟᱝ ᱫᱚᱞᱟᱝ ᱥᱮᱱᱚᱜᱼᱟ᱾ ᱱᱚᱣᱟ ᱫᱚ ᱜᱚᱲᱚᱢ ᱦᱟᱲᱟᱢ ᱛᱟᱠᱚᱣᱟᱜ ᱚᱲᱟᱜ᱾ ᱪᱮᱫ ᱮ ᱢᱮᱱᱮᱜᱼᱟ ᱱᱩᱭ ᱫᱚ? ᱤᱭᱟᱹ, ᱱᱩᱭ ᱜᱚᱲᱚᱢ ᱫᱚ, ᱤᱭᱟᱹ, ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ, ᱱᱚᱰᱮ ᱢᱟᱲᱟᱝ ᱛᱮᱦᱮᱧ ᱫᱚ ᱱᱚᱰᱮ ᱛᱮᱦᱮᱧ ᱞᱤᱧ ᱛᱟᱦᱮᱱᱟ᱾ ᱱᱚᱰᱮ? ᱦᱳᱭ᱾ ᱟᱪᱪᱷᱟ, ᱦᱳᱭ, ᱟᱢ ᱫᱚ ᱛᱟᱦᱮᱱ ᱢᱮ, ᱟᱢ ᱵᱩᱰᱷᱤ ᱪᱟᱞᱟᱜ, ᱟᱹᱞᱤᱧ ᱫᱚ ᱪᱟᱞᱟᱣ ᱦᱚᱪᱚ ᱟᱹᱞᱤᱧ ᱢᱮ᱾ ᱭᱟ, ᱚᱱᱠᱟ ᱛᱮᱫᱚ ᱵᱟᱲᱟᱭ ᱧᱟᱢ ᱞᱟᱝᱟ᱾ ᱪᱮᱫ ᱮ ᱵᱟᱰᱟᱭ ᱧᱟᱢ ᱞᱟᱝᱟ? ᱵᱟᱲᱟᱭ ᱧᱟᱢ ᱞᱟᱝᱟ, ᱱᱚᱰᱮ ᱢᱟᱲᱟᱝ ᱛᱟᱦᱮᱸ ᱦᱩᱭ ᱞᱮᱱ ᱜᱮ᱾ ᱤᱧ ᱫᱚ ᱟᱹᱰᱤ ᱜᱟᱱ ᱠᱟᱛᱷᱟ ᱦᱟᱱᱟ ᱱᱟᱣᱟ ᱞᱟᱹᱭ ᱯᱷᱤᱠᱤᱨ ᱠᱟᱛᱮᱧ ᱟᱹᱜᱩ ᱟᱠᱟᱫᱮᱭᱟ᱾ ᱱᱚᱰᱮ ᱛᱟᱦᱮᱸ ᱦᱩᱭᱩᱜᱼᱟ? ᱦᱳᱭ᱾ ᱤᱧ ᱦᱚᱧ ᱛᱟᱦᱮᱱᱟ᱾ ᱤᱭᱟᱹ, ᱟᱢ ᱫᱚ ᱵᱟᱠᱷᱟᱱ ᱛᱮᱦᱮᱧ ᱫᱚ ᱪᱟᱞᱟᱜ ᱢᱮ᱾ ᱤᱭᱟᱹ, ᱛᱮᱦᱮᱧᱤᱧ ᱥᱮᱱᱚᱜᱼᱟ, ᱟᱫᱚ ᱜᱟᱯᱟᱧ ᱦᱤᱡᱩᱜᱼᱟ᱾ ᱭᱟ, ᱜᱟᱯᱟ ᱫᱚ ᱵᱟᱝᱟ, ᱢᱤᱫ ᱪᱟᱸᱫᱚ ᱜᱟᱱ ᱯᱚᱨᱮ ᱦᱤᱡᱩᱜ ᱢᱮ᱾ ᱵᱟᱝ ᱭᱟ, ᱜᱚᱲᱚᱢᱮᱢ ᱮᱲᱮ ᱠᱤᱫᱤᱧᱟ, ᱵᱮᱭᱢᱟᱱ ᱠᱮᱜ ᱟᱢ, ᱤᱧ ᱥᱟᱞᱟᱜ ᱮᱱᱟᱝ ᱮᱢ ᱞᱟᱹᱭ ᱠᱮᱜᱼᱟ, ᱠᱟᱹᱴᱩᱵ ᱮᱢ ᱥᱟᱵ ᱦᱚᱪᱚᱧᱟ, ᱱᱤᱛ ᱪᱤᱠᱟᱹᱛᱮᱢ ᱵᱟᱝᱟᱭ? ᱠᱟᱹᱴᱩᱵ ᱤᱧ ᱥᱟᱵ ᱦᱚᱪᱚ ᱢᱮᱭᱟ? ᱠᱟᱹᱴᱩᱵ ᱡᱮ ᱵᱟᱝᱟ, ᱨᱟᱢᱟᱭ ᱥᱟᱵ ᱦᱚᱪᱚ ᱢᱮᱭᱟ᱾ ᱦᱟᱯᱮ, ᱨᱟᱢᱟ ᱡᱷᱟᱹᱞ ᱞᱮᱱ ᱛᱟᱭ ᱜᱮ ᱱᱟᱦᱟᱜ, ᱚᱱᱟ ᱜᱮᱫ ᱠᱟᱛᱮ ᱱᱟᱦᱟᱜ ᱨᱟᱢᱟ ᱱᱟᱦᱟᱜ ᱥᱟᱵ ᱛᱟᱭ ᱢᱮ᱾ ᱵᱚᱦᱚᱜ ᱞᱚᱞᱚ ᱠᱚᱱ ᱛᱤᱧᱟ, ᱢᱟ ᱵᱟᱹᱧ ᱵᱟᱹᱜᱤᱭᱟ, ᱢᱟ᱾ ᱦᱟᱲᱟᱢ ᱦᱚᱲᱮᱢ ᱧᱮᱞᱮᱢ ᱛᱚ ᱫᱷᱚᱢᱠᱟᱣᱤᱧ ᱠᱟᱱᱟ ᱵᱟᱝ? ᱪᱮᱫ ᱮᱢ ᱵᱷᱟᱹᱵᱤ ᱠᱤᱫᱤᱧᱟ, ᱦᱮᱸ? ᱭᱟ, ᱯᱚᱴᱟᱣ ᱨᱮᱱᱟᱜ ᱥᱟᱞᱟ ᱚᱠᱟᱛ ᱵᱟᱹᱱᱩᱜ ᱟᱱ ᱛᱟᱢᱟ᱾ ᱥᱟᱞᱟ ᱱᱩᱭ ᱦᱟᱲᱟᱢᱮ ᱤᱭᱟᱹ ᱠᱮᱫ᱾ ᱭᱟ, ᱦᱟᱯᱮ ᱫᱤᱭᱟᱹ᱾ ᱟᱲᱟᱭ ᱢᱮ, ᱪᱮᱫ ᱮᱢ ᱵᱷᱟᱹᱵᱤ ᱠᱤᱫᱤᱧᱟ? ᱪᱮᱫ ᱮᱢ ᱵᱷᱟᱹᱵᱤ ᱠᱤᱫᱤᱧᱟ? ᱪᱮᱫ ᱮᱢ ᱛᱚᱣᱟᱭᱤᱧᱟ? ᱦᱟᱲᱟᱢ ᱦᱚᱲ ᱧᱮᱞ ᱛᱮ ᱫᱷᱚᱢᱠᱟᱣᱤᱧ ᱠᱟᱱᱟ ᱵᱟᱝ? ᱫᱷᱚᱢᱠᱟᱣᱤᱧ ᱠᱟᱱᱟᱢ, ᱫᱷᱚᱢᱠᱟᱣᱤᱧ ᱠᱟᱱᱟᱢ, ᱫᱷᱚᱢᱠᱟᱣᱤᱧ ᱠᱟᱱᱟᱢ᱾ ᱟᱭᱳ ᱵᱟᱵᱟ᱾ ᱨᱟᱹᱜᱤ ᱦᱚᱪᱚᱧ ᱠᱟᱱᱟ᱾ ᱨᱟᱹᱜᱤ, ᱨᱟᱹᱜᱤ᱾ ᱟᱥᱟ ᱞᱮᱜᱼᱟᱹᱧ ᱛᱤᱱᱟᱹᱜ ᱪᱚᱨᱚᱠ ᱪᱤᱠᱟᱹᱲ ᱠᱩᱲᱤᱧ ᱵᱟᱯᱞᱟᱜᱼᱟ, ᱢᱮᱱᱠᱷᱟᱱ ᱵᱟᱭ ᱜᱟᱱ ᱞᱮᱱᱟ᱾ ᱱᱩᱭ ᱥᱟᱲᱟ ᱦᱟᱲᱟᱢ ᱴᱷᱮᱱᱤᱧ ᱜᱮᱸᱰᱟ ᱦᱚᱪᱚᱧᱟ᱾ ᱤᱧ ᱯᱚᱴᱟᱣ ᱵᱟᱠᱷᱨᱟᱧ ᱵᱷᱮᱡᱟ ᱠᱮᱫᱮᱭᱟ, ᱟᱡ ᱯᱚᱴᱟᱣ ᱠᱟᱛᱮ ᱮ ᱟᱹᱜᱩ ᱮᱱᱟ᱾ ᱵᱟᱭ ᱥᱟᱴᱟᱜ ᱠᱟᱱᱟᱭ ᱢᱟᱹᱭ ᱡᱩᱛ ᱛᱮᱜᱮ᱾ ᱤᱭᱟ, ᱢᱟᱲᱟᱝ ᱠᱷᱚᱡ ᱢᱤᱫᱴᱟᱝ ᱦᱮᱱᱟᱭ ᱛᱟᱭᱟ, ᱟᱨᱦᱚᱸ ᱢᱤᱫᱴᱟᱝ ᱮ ᱟᱹᱜᱩ ᱮᱱᱟ᱾ ᱛᱤᱱᱟᱹᱜ ᱛᱟᱨᱮ ᱵᱟᱯᱞᱟᱜᱼᱟᱭ ᱱᱩᱭ ᱥᱟᱲᱟ ᱦᱟᱲᱟᱢ ᱫᱚ? ᱢᱩᱪᱟᱹᱫ ᱨᱮ ᱤᱧ ᱡᱟᱦᱟᱸᱧ ᱠᱩᱥᱤᱭᱟᱫᱮᱭᱟ, ᱩᱱᱤ ᱦᱚᱸᱭ ᱤᱫᱤ ᱠᱮᱫᱮᱭᱟ᱾ ᱛᱤᱱ ᱪᱚᱨᱚᱠ ᱨᱟᱹᱥᱠᱟᱹ ᱛᱮ ᱫᱚᱱ ᱫᱚᱱ ᱛᱮ ᱦᱟᱹᱬᱩ ᱞᱮᱠᱟᱭ ᱪᱟᱞᱟᱣᱮᱱᱟᱭ ᱚᱲᱟᱜ ᱵᱷᱤᱛᱤᱨ ᱛᱮ᱾ ᱱᱩᱭ ᱠᱩᱲᱤ ᱦᱚᱸ ᱧᱮᱞ ᱛᱮᱦᱚᱸ ᱵᱟᱭ ᱴᱷᱤᱠᱟᱹ ᱫᱟᱲᱮᱭᱟᱜ ᱠᱟᱱᱟᱭ, ᱦᱟᱲᱟᱢ ᱴᱷᱮᱱ ᱜᱮ ᱠᱩᱥᱤᱭᱮᱱᱟᱭ, ᱪᱟᱞᱟᱣᱮᱱᱟᱭ᱾ ᱤᱧ ᱱᱚᱰᱮ ᱠᱚᱲᱟ ᱛᱟᱦᱮᱸ ᱛᱩᱞᱩᱡ ᱯᱩᱨᱟᱹᱭ ᱛᱟᱞᱟ ᱦᱚᱨ ᱨᱤᱧ ᱫᱩᱲᱩᱵ ᱟᱠᱟᱱ ᱛᱤᱧ ᱨᱟᱜ ᱡᱚᱝᱟᱜ ᱠᱟᱱᱟ᱾ ᱟᱨ ᱥᱟᱲᱟ ᱩᱱᱤ ᱦᱟᱲᱟᱢ ᱦᱟᱹᱬᱩᱭ ᱰᱷᱤᱞᱣᱟᱹᱝᱚᱜ ᱠᱟᱱ, ᱥᱚᱱᱮᱨ ᱰᱷᱤᱞᱣᱟᱹᱝ ᱨᱮ᱾ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱚ ᱟᱞᱚᱯᱮ ᱦᱤᱲᱤᱧᱟ᱾ ᱟᱨ ᱱᱤᱛᱚᱜ ᱫᱷᱟᱹᱵᱤᱡ ᱱᱚᱣᱟ ᱪᱮᱱᱮᱞ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱜᱚᱫ ᱠᱟᱜ ᱢᱟᱵᱚᱱ᱾ ᱢᱟ ᱮᱱᱠᱷᱟᱱ ᱡᱚᱦᱟᱨ ᱜᱮ᱾